ᱡᱚᱦᱟᱨ ᱜᱮ ᱥᱟᱱᱟᱢ ᱠᱚ, ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱢᱮᱱᱟᱭᱟ ᱢᱟᱱᱚᱛᱟᱱ ᱪᱚᱱᱰᱤᱪᱚᱨᱚᱱ ᱠᱤᱥᱠᱩ ᱜᱚᱢᱠᱮ᱾ ᱱᱩᱭ ᱫᱚ ᱚᱱᱚᱞᱤᱭᱟᱹ ᱦᱚᱸ ᱠᱟᱱᱟᱭ ᱟᱨ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱢᱤᱫ ᱦᱚᱲ ᱠᱟᱱᱟᱭ᱾ ᱟᱫᱚ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ ᱟᱭᱢᱟ ᱴᱚᱴᱷᱟ ᱠᱚᱨᱮ ᱜᱮ, ᱟᱭᱢᱟ ᱡᱮᱞᱟ ᱠᱚᱨᱮ ᱜᱮ, ᱯᱚᱥᱪᱤᱢ ᱵᱟᱝᱞᱟ ᱨᱮᱱᱟᱜ ᱟᱭᱢᱟ ᱡᱮᱞᱟ ᱠᱚᱨᱮ ᱜᱮ᱾ ᱚᱱᱟ ᱫᱚ ᱩᱛᱛᱚᱨ ᱵᱚᱝᱜᱚ ᱠᱷᱚᱱᱟᱜ ᱫᱚᱠᱠᱷᱤᱱ ᱵᱚᱝᱜᱚ ᱥᱟᱱᱟᱢ ᱡᱮᱞᱟ ᱠᱚᱨᱮ ᱜᱮ ᱦᱩᱭᱩᱜ ᱠᱟᱱᱟ᱾ ᱢᱤᱫᱴᱮᱱ ᱜᱟᱯᱟᱞᱢᱟᱨᱟᱣ ᱦᱟᱸᱜ ᱠᱚ ᱫᱚᱦᱚ ᱟᱠᱟᱫᱟ, ᱚᱱᱟ ᱫᱚ ᱫᱩᱨᱜᱟᱹᱯᱩᱨ ᱨᱮ, ᱟᱹᱰᱤ ᱞᱚᱜᱚᱱ ᱢᱟᱪᱷᱟ ᱜᱮ ᱦᱟᱸᱜ᱾ ᱟᱫᱚ ᱚᱱᱟ ᱵᱟᱠᱷᱨᱟ ᱛᱮ ᱜᱚᱢᱠᱮ ᱞᱟᱹᱭ ᱛᱟᱵᱚᱱ ᱢᱮ, ᱪᱮᱫ ᱨᱮᱱᱟᱜ ᱜᱟᱯᱟᱞᱢᱟᱨᱟᱣ ᱦᱟᱸᱜ ᱯᱮ ᱫᱚᱦᱚ ᱟᱠᱟᱫ ᱛᱟᱵᱚᱱᱟ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱥᱮᱫ ᱠᱷᱚᱱᱟᱜ, ᱟᱨ ᱛᱤᱱᱟᱹᱜ ᱛᱟᱹᱨᱤᱠᱷ ᱨᱮ ᱠᱟᱱᱟ ᱫᱚ? ᱡᱚᱦᱟᱨ ᱜᱚᱸᱥᱟᱭ ᱢᱟᱨᱟᱝ ᱵᱩᱨᱩ ᱦᱤᱨᱞᱟᱹ, ᱟᱸᱡᱚᱢ ᱛᱮᱱ ᱠᱚ, ᱧᱮᱧᱮᱞ ᱛᱮᱱ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱥᱟᱹᱨᱤ ᱫᱷᱚᱨᱚᱢ ᱢᱟᱱᱚᱛ ᱡᱚᱦᱟᱨ᱾ ᱟᱥᱚᱞᱮ ᱱᱚᱝᱠᱟᱭᱮᱱᱟ, ᱱᱚᱣᱟ ᱟᱵᱚ ᱦᱚᱲ ᱦᱚᱯᱚᱱ ᱠᱚᱢᱟ ᱪᱟᱥᱵᱟᱥ ᱥᱟᱞᱟᱜ ᱡᱚᱯᱲᱟᱣ ᱵᱚᱱ ᱛᱟᱦᱮᱱ, ᱟᱫᱚ ᱪᱟᱥ ᱠᱟᱹᱢᱤ ᱨᱮ ᱠᱚᱴᱟ ᱫᱤᱱ ᱫᱷᱚᱨᱮ ᱛᱟᱦᱮᱸ ᱦᱩᱭᱱᱟ᱾ ᱪᱟᱥ ᱠᱟᱹᱢᱤ ᱛᱟᱦᱮᱸ ᱯᱚᱨᱮ ᱠᱷᱟᱱ ᱜᱮ ᱦᱟᱸᱜ ᱵᱷᱟᱫᱚᱨ ᱪᱟᱵᱟᱭᱮᱱ, ᱵᱷᱟᱫᱚᱨ ᱠᱷᱚᱱ ᱚᱱᱮ ᱪᱷᱟᱛᱟ ᱮᱦᱚᱵ ᱮᱱᱟ, ᱪᱷᱟᱛᱟ ᱠᱷᱚᱱ ᱫᱟᱸᱥᱟᱭ ᱮᱦᱚᱵ ᱮᱱᱟ᱾ ᱟᱫᱚ ᱵᱮᱥ ᱠᱤᱪᱷᱩ ᱫᱤᱱ ᱞᱚᱴᱯᱚᱴ ᱞᱚᱴᱯᱚᱴ ᱜᱮ ᱴᱟᱭᱤᱢ ᱯᱟᱨᱚᱢ ᱤᱫᱤᱜ ᱠᱟᱱᱟ᱾ ᱟᱫᱚ ᱢᱤᱫ ᱫᱤᱱ ᱜᱟᱞᱢᱟᱨᱟᱣ ᱜᱟᱞᱢᱟᱨᱟᱣ ᱛᱮ ᱱᱚᱝᱠᱟ ᱦᱩᱭᱱᱟ ᱡᱮ ᱛᱟᱦᱞᱮ ᱟᱵᱚ ᱠᱳᱰ ᱠᱚᱢᱤᱴᱤ ᱠᱷᱚᱱ ᱢᱤᱫᱴᱮᱱ ᱵᱚᱱ ᱫᱩᱲᱩᱵᱚᱜᱼᱟ᱾ ᱟᱨ ᱠᱳᱰ ᱠᱚᱢᱤᱴᱤ ᱨᱮᱫᱚ ᱱᱚᱝᱠᱟ ᱵᱚᱱ ᱫᱩᱲᱩᱵᱚᱜᱼᱟ, ᱮᱠᱮᱱ ᱵᱮᱝᱜᱚᱞ ᱢᱚᱛᱚ ᱫᱚ ᱵᱟᱝ ᱥᱮ ᱮᱠᱮᱱ ᱯᱚᱥᱪᱤᱢ ᱵᱚᱨᱫᱷᱚᱢᱟᱱ ᱢᱚᱛᱚ ᱫᱚ ᱵᱟᱝ, ᱠᱳᱰ ᱠᱚᱢᱤᱴᱤ ᱨᱮᱱ ᱠᱚᱱᱵᱷᱮᱱᱟᱨ ᱠᱚ, ᱡᱚᱭᱮᱱᱴ ᱠᱚᱱᱵᱷᱮᱱᱟᱨ ᱠᱚ ᱥᱟᱶᱛᱮ ᱡᱮᱞᱟ ᱞᱮᱵᱮᱞ ᱨᱮᱱ ᱵᱚᱱ ᱦᱚᱦᱚ ᱟᱠᱚᱣᱟ᱾ ᱟᱨ ᱤᱱᱟᱹ ᱪᱷᱟᱲᱟ ᱦᱚᱸ ᱟᱵᱚ ᱵᱮᱝᱜᱚᱞ ᱵᱟᱦᱨᱮ, ᱵᱤᱥᱮᱥ ᱠᱚᱨᱮ ᱟᱥᱟᱢ, ᱵᱤᱦᱟᱨ, ᱡᱷᱟᱲᱠᱷᱚᱸᱰ ᱟᱨ ᱫᱤᱞᱞᱤ, ᱱᱚᱣᱟ ᱠᱚᱨᱮ ᱵᱚᱱ ᱦᱚᱦᱚ ᱟᱠᱚᱣᱟ᱾ ᱦᱚᱦᱚ ᱠᱟᱛᱮ ᱟᱵᱚ ᱢᱤᱫᱴᱟᱝ ᱪᱩᱲᱟᱱᱛᱚ ᱢᱤᱫᱴᱟᱝ ᱨᱩᱯᱨᱮᱠᱷᱟ ᱵᱚᱱ ᱥᱟᱵᱟ ᱥᱮ ᱢᱤᱫᱴᱟᱝ ᱥᱤᱫᱽᱫᱷᱟᱱᱛᱚ ᱵᱚᱱ ᱦᱟᱛᱟᱣᱟ, ᱥᱤᱛᱠᱟᱞᱤᱱ ᱚᱫᱷᱤᱵᱮᱥᱚᱱ ᱥᱮᱫ ᱟᱵᱚ ᱫᱤᱞᱞᱤ ᱵᱚᱱ ᱥᱮᱱ ᱫᱟᱲᱮᱭᱟᱜᱼᱟ ᱥᱮ ᱵᱟᱝ᱾ ᱪᱮᱫᱟᱜ ᱱᱚᱣᱟ ᱵᱮᱝᱜᱚᱞ ᱨᱮ ᱱᱤᱛᱚᱜ ᱵᱮᱝᱜᱚᱞ ᱜᱚᱵᱷᱚᱨᱱᱢᱮᱱᱴ ᱴᱷᱮᱱ ᱢᱮᱱ ᱠᱟᱛᱮ ᱢᱟ ᱵᱮᱥᱤ ᱠᱤᱪᱷᱩ ᱵᱟᱝ ᱦᱩᱭᱩᱜ ᱠᱟᱱᱟ᱾ ᱵᱮᱝᱜᱚᱞ ᱜᱚᱵᱷᱚᱨᱱᱢᱮᱱᱴ ᱢᱟ ᱢᱮᱱᱟ, "ᱤᱧ ᱫᱚ ᱯᱟᱥ ᱠᱟᱛᱮᱧ ᱵᱷᱮᱡᱟ ᱟᱠᱟᱫ ᱛᱟᱯᱮᱭᱟ᱾" ᱟᱫᱚ ᱯᱟᱥ ᱠᱟᱛᱮ ᱵᱷᱮᱡᱟ ᱟᱠᱟᱫᱟ, ᱢᱮᱱᱠᱷᱟᱱ ᱵᱷᱮᱡᱟ ᱠᱟᱛᱮ ᱪᱮᱫ ᱪᱤᱠᱟᱭᱮᱱᱟ, ᱚᱱᱟ ᱞᱟᱹᱜᱤᱫ ᱛᱮᱦᱚᱸ ᱟᱨ ᱢᱤᱫᱴᱟᱝ ᱯᱨᱳᱜᱨᱟᱢ ᱦᱟᱛᱟᱣ ᱦᱩᱭᱩᱜᱼᱟ᱾ ᱫᱟᱠᱟᱢ ᱪᱚᱸᱫᱟ ᱠᱟᱫᱟ, ᱫᱟᱠᱟ ᱫᱚ ᱤᱥᱤᱱᱚᱜ ᱠᱟᱱ ᱛᱟᱢᱟ ᱥᱮ ᱡᱟᱹᱜ ᱠᱟᱱ ᱛᱟᱢᱟ, ᱱᱚᱣᱟ ᱛᱩᱢᱩᱞ ᱨᱮᱱᱟᱜ ᱫᱟᱭᱤᱛᱛᱚ ᱫᱚ ᱡᱟᱦᱟᱸᱭ ᱪᱚᱸᱫᱟᱭᱮᱫᱟ ᱩᱱᱤᱭᱟᱜ᱾ ᱥᱤᱢᱤᱞᱟᱨᱞᱤ, ᱱᱚᱰᱮᱱᱤᱡ ᱥᱚᱨᱠᱟᱨᱮ ᱵᱷᱮᱡᱟ ᱟᱠᱟᱫᱟ, ᱱᱚᱣᱟ ᱫᱚ ᱥᱟᱨᱦᱟᱣ ᱨᱮᱱᱟᱜ ᱠᱟᱛᱷᱟ᱾ ᱢᱮᱱᱠᱷᱟᱱ ᱠᱮᱱᱫᱨᱚ ᱥᱚᱨᱠᱟᱨ ᱪᱮᱫ ᱮ ᱪᱤᱠᱟᱭᱮᱫᱟ, ᱛᱤᱱ ᱥᱟᱺᱜᱤᱧ ᱱᱚᱣᱟᱭ ᱪᱤᱠᱟ ᱠᱮᱫᱟ ᱵᱟᱭ ᱪᱤᱠᱟ ᱠᱮᱫᱟ, ᱚᱱᱟ ᱠᱷᱚᱡᱽ ᱛᱚᱞᱟᱥ ᱨᱮᱱᱟᱜ ᱟᱺᱜᱤᱵᱷᱟᱨ ᱦᱚᱸ ᱡᱚᱛᱚ ᱫᱤᱱ ᱵᱟᱝ ᱦᱩᱭᱩᱜ ᱠᱟᱱ, ᱛᱚᱛᱚ ᱫᱤᱱ ᱫᱚ ᱥᱴᱮᱴ ᱜᱚᱵᱷᱚᱨᱱᱢᱮᱱᱴ ᱵᱟᱭ ᱢᱮᱱ ᱫᱟᱲᱮᱭᱟᱜᱼᱟ ᱵᱟᱝ ᱠᱟᱱ ᱛᱤᱧ᱾ ᱫᱚᱥᱟᱨ ᱦᱩᱭᱩᱜ ᱠᱟᱱᱟ, ᱡᱟᱦᱟᱸ ᱫᱤᱞᱞᱤ ᱨᱮᱱᱟᱜ ᱯᱨᱳᱜᱨᱟᱢ ᱥᱟᱵ ᱦᱩᱭᱩᱜ ᱞᱟᱹᱜᱤᱫᱚᱜ ᱠᱟᱱᱟ, ᱛᱟᱦᱞᱮ ᱚᱱᱟ ᱫᱚ ᱛᱚ ᱥᱩᱫᱷᱩ ᱵᱮᱝᱜᱚᱞ, ᱱᱚᱣᱟ ᱱᱤᱛ ᱦᱟᱹᱵᱤᱡ ᱛᱮ ᱡᱟᱦᱟᱸ ᱯᱮᱰ ᱢᱮᱱᱟᱜᱼᱟ, ᱱᱚᱣᱟ ᱫᱚ ᱥᱟᱹᱨᱤ ᱫᱷᱚᱨᱚᱢ ᱠᱳᱰ ᱠᱚᱢᱤᱴᱤ ᱳᱭᱮᱥᱴ ᱵᱮᱝᱜᱚᱞ ᱠᱟᱱᱟ᱾ ᱟᱫᱚ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱵᱮᱨᱮᱫ ᱨᱟᱠᱟᱵ ᱞᱟᱹᱜᱤᱫ ᱛᱮᱫᱚ ᱢᱤᱫᱴᱮᱱ ᱥᱴᱮᱴ ᱨᱮᱱ ᱦᱚᱲ ᱛᱚ ᱟᱨ ᱚᱞ ᱤᱱᱰᱤᱭᱟ ᱞᱮᱵᱮᱞ ᱨᱮ ᱵᱟᱠᱚ ᱵᱮᱨᱮᱫ ᱨᱟᱠᱟᱵ ᱫᱟᱲᱮᱭᱟᱜᱼᱟ᱾ ᱛᱟᱦᱞᱮ ᱠᱷᱟᱱ ᱚᱞ ᱤᱱᱰᱤᱭᱟ ᱞᱮᱵᱮᱞ ᱨᱮ ᱵᱮᱨᱮᱫ ᱨᱟᱠᱟᱵ ᱠᱚᱨᱛᱮ ᱜᱮᱞᱮ ᱠᱚᱢ ᱠᱚᱨᱮ ᱯᱩᱱᱭᱟ ᱢᱚᱬᱮ ᱜᱚᱴᱟᱝ ᱜᱟᱱ ᱥᱴᱮᱴ ᱵᱚᱱ ᱤᱱᱵᱷᱚᱞᱵᱷᱢᱮᱱᱴ ᱠᱚᱣᱟ᱾ ᱟᱫᱚ ᱟᱢ ᱡᱮᱦᱮᱛᱩ ᱱᱤᱭᱩᱡ ᱮᱢ ᱠᱟᱵᱷᱟᱨ ᱛᱟᱵᱚᱱᱟ, ᱟᱢ ᱱᱤᱥᱪᱚᱭ ᱢᱤᱫᱴᱮᱱ ᱱᱤᱭᱩᱡ ᱮᱢ ᱵᱟᱲᱟᱭ ᱠᱟᱜᱼᱟ ᱥᱮᱢ ᱧᱮᱞ ᱠᱟᱜᱼᱟ ᱡᱮ ᱡᱷᱟᱲᱠᱷᱚᱸᱰ ᱥᱴᱮᱴ ᱨᱮᱫᱚ ᱚᱞᱨᱮᱰᱤ ᱡᱷᱟᱲᱠᱷᱚᱸᱰ ᱥᱴᱮᱴ ᱵᱨᱟᱧᱪ ᱳᱯᱮᱱ ᱟᱠᱟᱱᱟ᱾ ᱵᱤᱦᱟᱨ ᱨᱮᱦᱚᱸ ᱠᱷᱩᱵ ᱥᱤᱜᱽᱨᱤ ᱜᱮ ᱦᱟᱸᱜ ᱟᱹᱰᱤ ᱞᱚᱜᱚᱱ ᱩᱱᱠᱩ ᱦᱚᱸᱠᱚ ᱞᱟᱹᱭ ᱠᱟᱜᱼᱟ ᱡᱮ ᱵᱤᱦᱟᱨ ᱵᱨᱟᱧᱪ ᱟᱞᱮ ᱞᱮ ᱳᱯᱮᱱᱟ᱾ ᱚᱱᱟ ᱢᱤᱫ ᱫᱷᱟᱣ ᱠᱚ ᱫᱤᱱ ᱠᱷᱚᱱ ᱜᱚᱴᱟ ᱦᱩᱭ ᱞᱮᱱᱟ, ᱡᱟᱥᱴ ᱠᱳᱨᱳᱱᱟ ᱵᱚᱞᱚ ᱜᱚᱫ ᱟᱠᱟᱱᱟ ᱚᱱᱮ ᱩᱱ ᱥᱚᱢᱚᱭ, ᱢᱮᱱᱠᱷᱟᱱ ᱩᱱ ᱥᱚᱢᱚᱭ ᱟᱭᱢᱟ ᱨᱚᱠᱚᱢ ᱯᱨᱚᱥᱟᱥᱚᱱᱤᱠ ᱵᱟᱫᱷᱟ ᱛᱟᱦᱮᱸ ᱠᱟᱱ ᱛᱮ ᱥᱮ ᱵᱟᱝ ᱦᱩᱭ ᱞᱮᱱᱟ᱾ ᱟᱫᱚ ᱱᱚᱜᱼᱚᱭ ᱡᱮ 20 ᱠᱷᱚᱱᱟᱜ ᱥᱟᱵ ᱠᱟᱜ ᱢᱮ 21, 22, 23, 24, 4 ᱥᱮᱨᱢᱟ ᱯᱟᱨᱚᱢ ᱮᱱᱟ᱾ ᱟᱫᱚ ᱱᱤᱛ ᱪᱟᱞᱟᱜ, ᱫᱷᱤᱱᱟᱹᱱ ᱪᱟᱞᱟᱜ, ᱜᱟᱯᱟ ᱪᱟᱞᱟᱜ ᱠᱟᱛᱮ ᱚᱸᱰᱮ ᱵᱟᱝ ᱵᱮᱱᱟᱣ ᱨᱟᱠᱟᱵ ᱫᱟᱲᱮ ᱦᱩᱭ ᱠᱟᱱᱟ᱾ ᱛᱚᱵᱮ ᱠᱷᱩᱵ ᱛᱟᱲᱟᱛᱟᱲᱤ ᱜᱮ ᱦᱟᱸᱜ ᱵᱮᱱᱟᱣ ᱨᱟᱠᱟᱵᱚᱜᱼᱟ ᱚᱸᱰᱮ ᱦᱚᱸ᱾ ᱱᱤᱭᱟᱹ 3 ᱱᱚᱵᱷᱮᱢᱵᱚᱨ, ᱢᱟᱱᱮ ᱛᱤᱦᱤᱧ ᱥᱩᱠᱨᱵᱟᱨ, ᱜᱟᱯᱟ ᱥᱚᱱᱤᱵᱟᱨ, ᱢᱮᱭᱟᱝ ᱜᱟᱞᱢᱟᱨᱟᱣ ᱫᱚᱦᱚ ᱦᱩᱭ ᱠᱟᱱᱟ ᱱᱚᱣᱟ ᱫᱩᱨᱜᱟᱯᱩᱨ ᱨᱮᱱᱟᱜ ᱜᱮ ᱵᱤᱡᱚᱱ ᱫᱮᱥᱵᱚᱱᱫᱷᱩ ᱵᱷᱚᱵᱚᱱ ᱨᱮ ᱥᱮᱛᱟᱜ 10ᱴᱟ ᱠᱷᱚᱱ ᱟᱹᱭᱩᱵ 4ᱴᱟ, ᱟᱹᱭᱩᱵ 4:30ᱴᱟ ᱦᱟᱹᱵᱤᱡ᱾ ᱟᱨ ᱮᱱᱦᱤᱞᱳᱜ ᱵᱮᱥ ᱠᱤᱪᱷᱩ ᱜᱩᱨᱩᱛᱛᱚᱯᱩᱨᱱᱚ ᱥᱤᱫᱽᱫᱷᱟᱱᱛᱚ ᱦᱟᱛᱟᱜᱼᱟ᱾ ᱡᱮᱢᱚᱱ ᱦᱚᱞᱟ ᱢᱤᱫᱴᱮᱱ ᱜᱩᱜᱩᱞ ᱢᱤᱴ ᱛᱟᱦᱮᱸ ᱠᱟᱱᱟ, ᱟᱨ ᱱᱚᱣᱟ ᱞᱟᱦᱟ ᱦᱚᱸ ᱢᱤᱫᱴᱟᱝ ᱜᱩᱜᱩᱞ ᱢᱤᱴ ᱨᱮᱦᱚᱸ ᱤᱧ ᱫᱚ ᱯᱨᱟᱭ ᱜᱤᱧ ᱞᱟᱹᱭ ᱟᱹᱜᱩᱭᱮᱫᱟ ᱟᱨ ᱱᱤᱛ ᱦᱚᱸᱧ ᱞᱟᱹᱭᱮᱫ ᱜᱮᱭᱟ᱾ ᱱᱚᱣᱟ ᱵᱮᱛᱤᱛᱚ ᱟᱨᱚ ᱠᱤᱪᱷᱩ ᱜᱟᱞᱢᱟᱨᱟᱣ ᱫᱚ ᱦᱩᱭᱩᱜ ᱠᱟᱱᱟ, ᱜᱚᱜᱚ ᱦᱚᱲ ᱠᱚᱦᱚᱸ, ᱮᱠᱷᱮᱱ ᱵᱟᱵᱟ ᱦᱚᱲ ᱠᱚᱣᱟᱜ ᱫᱷᱚᱨᱚᱢ ᱢᱚᱛᱚ ᱫᱚ ᱵᱟᱝ ᱠᱟᱱ ᱛᱟᱵᱚᱱᱟ ᱛᱚ, ᱛᱟᱦᱞᱮ ᱜᱚᱜᱚ ᱦᱚᱲ ᱠᱚᱦᱚᱸ ᱱᱚᱣᱟ ᱠᱚᱢᱤᱴᱤ ᱨᱮ ᱠᱚ ᱦᱮᱡ ᱦᱚᱪᱚ, ᱤᱱᱟᱹᱛᱮ ᱥᱮᱱᱴᱨᱟᱞ ᱞᱮᱵᱮᱞ ᱦᱩᱭᱮᱱ, ᱤᱱᱟᱹᱛᱮ ᱥᱴᱮᱴ ᱞᱮᱵᱮᱞ ᱦᱩᱭᱮᱱ, ᱤᱱᱟᱹᱛᱮ ᱡᱮᱞᱟ ᱞᱮᱵᱮᱞ ᱦᱩᱭᱮᱱ, ᱥᱮ ᱟᱨᱚ ᱵᱞᱚᱠ ᱞᱮᱵᱮᱞ, ᱡᱟᱦᱟᱸ ᱞᱮᱵᱮᱞ ᱜᱮ ᱦᱩᱭ ᱦᱚᱪᱚ, ᱢᱟᱱᱮ ᱜᱚᱜᱚ ᱦᱚᱲ ᱠᱚᱦᱚᱸ ᱤᱱᱵᱷᱚᱞᱵᱷᱢᱮᱱᱴ ᱦᱩᱭᱩᱜᱼᱟ᱾ ᱱᱚᱜᱼᱚ ᱱᱚᱝᱠᱟᱱᱟᱜ ᱠᱤᱪᱷᱩ ᱜᱩᱨᱩᱛᱛᱚᱯᱩᱨᱱᱚ ᱥᱤᱫᱽᱫᱷᱟᱱᱛᱚ ᱦᱟᱛᱟᱣ ᱦᱩᱭᱩᱜ ᱦᱚᱛᱮᱡ ᱛᱮᱜᱮ ᱟᱢ ᱯᱟᱵᱽᱞᱤᱠ ᱥᱟᱞᱟᱜ ᱫᱚ ᱵᱟᱝ, ᱱᱚᱣᱟ ᱫᱚ ᱢᱮᱱᱞᱤ ᱡᱟᱦᱟᱸᱭ ᱠᱚ ᱥᱟᱹᱨᱤ ᱫᱷᱚᱨᱚᱢ ᱠᱚ ᱠᱩᱥᱤ ᱢᱟ ᱡᱚᱛᱚ ᱜᱮᱵᱚᱱ ᱠᱩᱥᱤᱭᱟᱜᱼᱟ ᱥᱮ ᱢᱟᱱᱟᱣ ᱦᱚᱸ ᱡᱚᱛᱚ ᱜᱮᱵᱚᱱ ᱢᱟᱱᱟᱣ ᱮᱫᱟ, ᱢᱮᱱᱠᱷᱟᱱ ᱥᱟᱹᱨᱤ ᱫᱷᱚᱨᱚᱢ ᱱᱤᱭᱮ ᱡᱟᱦᱟᱸᱭ ᱠᱚᱵᱚᱱ ᱠᱟᱹᱢᱤᱭᱮᱫᱟ ᱠᱚᱢ ᱵᱮᱥᱤ, ᱡᱚᱛᱚ ᱦᱚᱲ ᱜᱮ ᱫᱮ ᱫᱮᱞᱟ ᱦᱩᱭᱩᱜ ᱠᱟᱱᱟ᱾ ᱟᱫᱚ ᱚᱱᱟ ᱩᱭᱦᱟᱹᱨ ᱠᱟᱛᱮ ᱜᱮ ᱱᱚᱣᱟ ᱫᱟᱨᱟᱭ ᱠᱟᱱ 3 ᱱᱚᱵᱷᱮᱢᱵᱚᱨ, ᱢᱟᱱᱮ ᱨᱚᱵᱤᱵᱟᱨ ᱦᱤᱞᱳᱜ ᱫᱮᱥᱵᱚᱱᱫᱷᱩ ᱵᱷᱚᱵᱚᱱ ᱨᱮ ᱥᱮᱛᱟᱜ 10ᱴᱟ ᱠᱷᱚᱱ ᱜᱟᱞᱢᱟᱨᱟᱣ ᱫᱚᱦᱚ ᱦᱩᱭᱩᱜᱼᱟ᱾ ᱜᱚᱢᱠᱮ, ᱵᱤᱦᱟᱨ ᱨᱮᱱᱟᱜ ᱥᱮ ᱡᱷᱟᱲᱠᱷᱚᱸᱰ ᱨᱮᱱᱟᱜ ᱟᱨ ᱟᱥᱟᱢ ᱨᱮᱱᱟᱜ ᱥᱮ ᱫᱤᱞᱞᱤ ᱨᱮᱱᱟᱜ ᱡᱟᱦᱟᱸ ᱠᱟᱛᱷᱟ ᱦᱟᱸᱜ ᱮᱢ ᱞᱟᱹᱭ ᱠᱮᱫᱟ, ᱚᱸᱰᱮ ᱠᱚᱢᱤᱴᱤ ᱵᱮᱨᱮᱫ ᱨᱮᱱᱟᱜ ᱠᱟᱛᱷᱟ, ᱱᱚᱣᱟ ᱫᱚ ᱥᱟᱹᱨᱤ ᱫᱷᱚᱨᱚᱢ ᱠᱳᱰ ᱠᱚᱢᱤᱴᱤ ᱯᱟᱥᱴᱟ ᱥᱮᱫ ᱠᱷᱚᱱᱟᱜ ᱠᱚᱢᱤᱴᱤ ᱵᱮᱨᱮᱫᱚᱜ ᱠᱟᱱᱟ? ᱢᱟᱱᱮ ᱥᱟᱹᱨᱤ ᱫᱷᱚᱨᱚᱢ ᱯᱟᱹᱛᱭᱟᱹᱣᱟᱱ ᱦᱚᱲ ᱠᱚ ᱚᱸᱰᱮ ᱠᱚᱢᱤᱴᱤ ᱦᱟᱸᱜ ᱯᱮ ᱯᱷᱚᱨᱢᱮᱥᱚᱱ ᱮᱫᱟ? ᱵᱟᱝ, ᱯᱷᱚᱨᱢᱮᱥᱚᱱ ᱮᱫᱟ ᱫᱚ ᱵᱟᱝ, ᱚᱞᱨᱮᱰᱤ ᱡᱷᱟᱲᱠᱷᱚᱸᱰ ᱨᱮᱫᱚ ᱯᱷᱚᱨᱢᱮᱥᱚᱱ ᱟᱠᱟᱱᱟ᱾ ᱚᱸᱰᱮ ᱫᱚ ᱪᱟᱞᱟᱣᱮᱱ ᱥᱚᱢᱵᱷᱚᱵᱚᱛᱚ ᱮᱯᱨᱤᱞ ᱢᱮ, ᱢᱟᱱᱮ ᱪᱟᱥ ᱠᱟᱹᱢᱤ ᱞᱟᱦᱟ ᱨᱮᱜᱮ ᱚᱸᱰᱮ ᱫᱚ ᱵᱮᱨᱮᱫ ᱨᱟᱠᱟᱵ ᱟᱠᱟᱱᱟ᱾ ᱟᱨ ᱡᱟᱦᱟᱸ ᱛᱤᱱᱟᱹᱜ ᱜᱮ ᱡᱮᱦᱮᱛᱩ ᱥᱟᱹᱨᱤ ᱫᱷᱚᱨᱚᱢ ᱠᱳᱰ ᱠᱚᱢᱤᱴᱤ ᱥᱮ ᱠᱷᱚᱱᱟᱜ ᱵᱮᱨᱮᱫ ᱨᱟᱠᱟᱵ ᱟᱠᱟᱱᱟ, ᱛᱟᱦᱞᱮ ᱱᱤᱥᱪᱳᱭ ᱱᱚᱣᱟ ᱫᱚ ᱵᱟᱲᱟᱭᱚᱜ ᱠᱟᱱ ᱜᱮᱭᱟ ᱡᱮ ᱥᱟᱹᱨᱤ ᱫᱷᱚᱨᱚᱢ ᱢᱟᱱᱟᱣ ᱵᱟᱛᱟᱣᱟᱱ ᱥᱮ ᱯᱟᱞᱟᱣᱟᱱ ᱦᱚᱲ ᱠᱚᱜᱮ, ᱦᱚᱲ ᱠᱚ ᱟᱛᱮᱫ ᱜᱮ ᱱᱚᱣᱟ ᱠᱟᱹᱢᱤ ᱫᱚ ᱞᱟᱦᱟ ᱤᱫᱤᱜᱼᱟ᱾ ᱡᱟᱦᱟᱸᱭ ᱥᱟᱹᱨᱤ ᱫᱷᱚᱨᱚᱢ ᱦᱚᱲ ᱵᱟᱝ ᱠᱟᱱᱟ ᱠᱚ ᱥᱮ ᱵᱟᱝ ᱠᱚ ᱢᱟᱱᱟᱣ ᱵᱟᱛᱟᱣᱟ, ᱛᱟᱦᱞᱮ ᱩᱱᱤ ᱦᱚᱲ ᱥᱟᱶ ᱫᱚ ᱱᱚᱣᱟ ᱠᱚᱢᱤᱴᱤ ᱨᱮᱫᱚ ᱩᱱᱤ ᱫᱚ ᱵᱟᱢ ᱫᱚᱦᱚ ᱫᱟᱲᱮᱭᱟᱜᱼᱟ ᱟᱨ ᱵᱮᱨᱮᱫ ᱦᱚᱸ ᱩᱱᱤ ᱫᱚ ᱵᱟᱭ ᱠᱟᱹᱢᱤᱭᱟ ᱢᱟᱥᱴᱤᱨ ᱨᱮᱫᱚ᱾ ᱥᱴᱮᱴ ᱞᱮᱵᱮᱞ ᱠᱟᱹᱢᱤ ᱢᱟᱱᱮ ᱥᱴᱮᱴ ᱨᱮ ᱡᱮᱢᱚᱱ ᱟᱛᱳ ᱚᱲᱟᱜ ᱠᱷᱚᱱ ᱮᱦᱚᱵ ᱠᱟᱛᱮ ᱮᱠᱫᱚᱢ ᱥᱚᱨᱠᱟᱨ ᱦᱟᱹᱵᱤᱡ, ᱢᱟᱱᱮ ᱪᱤᱯ ᱢᱤᱱᱤᱥᱴᱟᱨ ᱦᱟᱹᱵᱤᱡ, ᱯᱨᱚᱥᱟᱥᱚᱱᱤᱠ ᱞᱮᱵᱮᱞ ᱦᱟᱹᱵᱤᱡ ᱱᱚᱣᱟ ᱨᱮᱱᱟᱜ ᱟᱱᱫᱳᱞᱚᱱ ᱥᱮ ᱱᱚᱣᱟ ᱨᱮᱱᱟᱜ ᱫᱟᱹᱵᱤ ᱥᱮ ᱱᱚᱣᱟ ᱨᱮᱱᱟᱜ ᱢᱤᱫᱴᱮᱱ ᱨᱩᱯᱨᱮᱠᱷᱟ ᱡᱮ ᱟᱞᱮ ᱥᱟᱱᱛᱟᱲ ᱫᱚ ᱥᱟᱹᱨᱤ ᱫᱷᱚᱨᱚᱢ ᱦᱚᱲ ᱠᱟᱱᱟᱞᱮ, ᱟᱞᱮ ᱱᱚᱣᱟ ᱠᱳᱰ ᱫᱚᱨᱠᱟᱨ ᱛᱟᱞᱮ, ᱱᱚᱣᱟ ᱩᱱᱠᱩ ᱵᱩᱡᱷᱟᱹᱣ ᱦᱚᱪᱚ ᱫᱟᱲᱮ ᱠᱚ ᱫᱚᱨᱠᱟᱨ᱾ ᱛᱚᱵᱮ ᱟᱹᱱᱤᱡ ᱛᱚ ᱥᱚᱨᱠᱟᱨᱟᱜ ᱴᱚᱱᱚᱠ ᱞᱟᱲᱟᱜ ᱛᱟᱭᱟ ᱡᱮ ᱵᱟᱝ ᱱᱩᱠᱩ ᱥᱟᱱᱛᱟᱲ ᱠᱚ ᱠᱚᱠᱚᱭ ᱠᱟᱱᱟ ᱱᱚᱣᱟ, ᱡᱮ ᱱᱩᱠᱩ ᱮᱢᱟ ᱠᱚ ᱫᱚᱨᱠᱟᱨ᱾ ᱟᱫᱚ ᱚᱸᱰᱮ ᱡᱩᱫᱤ ᱮᱴᱟᱜ ᱫᱷᱚᱨᱚᱢ ᱦᱚᱲ ᱠᱚ ᱛᱟᱦᱮᱱᱟ, ᱛᱟᱦᱚᱞᱮ ᱱᱚᱣᱟ ᱢᱩᱵᱷᱢᱮᱱᱴ ᱫᱚ ᱠᱷᱩᱵ ᱵᱮᱥᱤ ᱥᱟᱺᱜᱤᱧ ᱵᱟᱝ ᱞᱟᱦᱟ ᱫᱟᱲᱮᱭᱟᱜᱼᱟ᱾ ᱚᱱᱟ ᱦᱚᱛᱮᱡ ᱛᱮᱜᱮ ᱥᱟᱹᱨᱤ ᱫᱷᱚᱨᱚᱢ ᱢᱟᱱᱟᱣ ᱵᱟᱛᱟᱣ ᱥᱮ ᱯᱟᱞᱟᱣᱟᱱ ᱦᱚᱲ ᱠᱚ ᱦᱚᱛᱮᱡ ᱛᱮ ᱱᱚᱣᱟ ᱠᱚᱢᱤᱴᱤ ᱫᱚ ᱵᱮᱨᱮᱫ ᱨᱟᱠᱟᱵᱚᱜ᱾ ᱛᱟᱦᱚᱞᱮ 3 ᱛᱟᱹᱨᱤᱠᱷ ᱨᱮᱱᱟᱜ, 3 ᱱᱚᱵᱷᱮᱢᱵᱚᱨ ᱨᱮᱱᱟᱜ ᱡᱟᱦᱟᱸ ᱯᱨᱳᱜᱨᱟᱢ ᱯᱮ ᱥᱟᱯᱲᱟᱣ ᱟᱠᱟᱫᱟ ᱥᱮ ᱚᱸᱰᱮ ᱦᱟᱸᱜ ᱡᱚᱢᱮᱞᱟᱭ ᱫᱩᱯᱲᱩᱵ ᱯᱮ ᱥᱟᱯᱲᱟᱣ ᱟᱠᱟᱫᱟ, ᱜᱟᱯᱟᱞᱢᱟᱨᱟᱣ ᱯᱮ ᱥᱟᱯᱲᱟᱣ ᱟᱠᱟᱫᱟ, ᱱᱚᱣᱟ ᱨᱮᱫᱚ ᱚᱱᱮ ᱚᱱᱟ ᱯᱚᱱᱚᱛ ᱠᱷᱚᱱ ᱦᱚᱸ ᱠᱤ ᱠᱚ ᱟᱠᱚᱨᱮᱱ ᱯᱨᱚᱛᱤᱱᱤᱫᱷᱤ ᱠᱚ ᱦᱤᱡᱩᱜ ᱠᱟᱱᱟ ᱠᱚ? ᱱᱤᱛ ᱦᱟᱹᱵᱤᱡ ᱛᱮ ᱡᱟᱦᱟᱸ ᱛᱤᱱᱟᱹᱜ ᱤᱱᱯᱷᱚᱨᱢᱮᱥᱚᱱ ᱢᱮᱱᱟᱜᱼᱟ, ᱵᱤᱦᱟᱨ ᱨᱮᱱ, ᱡᱷᱟᱲᱠᱷᱚᱸᱰ ᱨᱮᱱ, ᱟᱥᱟᱢ ᱨᱮᱱ ᱟᱨ ᱫᱤᱞᱞᱤ ᱨᱮᱱ, ᱫᱤᱞᱞᱤ ᱨᱮᱱ ᱫᱚ ᱚᱞᱨᱮᱰᱤ ᱢᱤᱫᱴᱮᱱ ᱫᱚᱭ ᱦᱮᱡ ᱠᱟᱱᱟ, ᱱᱚᱛᱮ ᱨᱮᱜᱮ ᱢᱮᱱᱟᱭᱟ, ᱵᱮᱝᱜᱚᱞ ᱨᱮᱜᱮ ᱟᱯᱟᱛᱚᱛᱚ ᱢᱮᱱᱟᱭᱟ᱾ ᱛᱚᱵᱮ ᱩᱱᱤ ᱦᱚᱸ ᱦᱚᱞᱟ ᱜᱮ ᱯᱷᱳᱱ ᱞᱮᱫᱟᱭ ᱡᱮ ᱦᱮᱸ ᱤᱧ ᱪᱟᱞᱟᱜ ᱟᱹᱧ, ᱛᱚᱵᱮ 4ᱴᱟ ᱦᱟᱹᱵᱤᱡ ᱵᱟᱹᱧ ᱛᱟᱦᱮᱸ ᱨᱮᱦᱚᱸ 2ᱴᱟ ᱦᱟᱹᱵᱤᱡ ᱛᱮᱫᱚ ᱤᱧ ᱫᱚᱧ ᱩᱰᱩᱠᱚᱜᱼᱟ᱾ ᱟᱫᱚ ᱤᱧ ᱫᱚ ᱢᱮᱛᱟᱫᱤᱧ ᱡᱟᱦᱟᱸᱭ ᱡᱟᱦᱟᱸ ᱞᱮᱠᱟᱱ ᱯᱚᱨᱤᱥᱛᱷᱤᱛᱤ ᱨᱮ ᱢᱮᱱᱟᱜ ᱵᱚᱱᱟ, ᱚᱱᱟ ᱯᱚᱨᱤᱥᱛᱷᱤᱛᱤ ᱫᱚ ᱮᱠᱥᱮᱯᱴ ᱦᱩᱭᱩᱜᱼᱟ᱾ ᱪᱮᱫᱟᱜ ᱢᱤᱫ ᱫᱤᱱᱟᱜ ᱜᱟᱞᱢᱟᱨᱟᱣ ᱛᱚ, ᱡᱟᱦᱟᱸᱭ ᱠᱚ ᱵᱤᱦᱟᱨ ᱠᱷᱚᱱ ᱠᱚ ᱦᱤᱡᱩᱜᱼᱟ ᱥᱮ ᱡᱟᱦᱟᱸᱭ ᱠᱚ ᱦᱟᱱᱮ ᱡᱷᱟᱲᱠᱷᱚᱸᱰ ᱠᱷᱚᱱ ᱠᱚ ᱦᱤᱡᱩᱜᱼᱟ, ᱚᱱᱟ ᱫᱚ ᱥᱟᱺᱜᱤᱧ ᱜᱮᱭᱟ, ᱰᱤᱥᱴᱮᱱᱥ ᱜᱮᱭᱟ᱾ ᱢᱮᱱᱠᱷᱟᱱ ᱱᱩᱠᱩ ᱫᱚ ᱦᱚᱭᱛᱳ ᱡᱚᱢ ᱵᱟᱲᱟ ᱠᱟᱛᱮ ᱟᱫᱚ 2ᱴᱟ ᱵᱟ 3ᱴᱟ ᱵᱟ 2:30ᱴᱟ ᱵᱷᱤᱛᱨᱤ ᱨᱮ, ᱡᱮᱦᱮᱛᱩ ᱴᱨᱮᱱ ᱠᱚᱨᱮᱱᱟᱜ ᱵᱮᱯᱟᱨ ᱢᱮᱱᱟᱜᱼᱟ, ᱩᱱᱠᱩ ᱫᱚᱠᱚ ᱨᱩᱣᱟᱹᱲᱚᱜᱼᱟ᱾ ᱢᱮᱱᱠᱷᱟᱱ ᱞᱳᱠᱟᱞ ᱡᱟᱦᱟᱸᱭ ᱠᱚᱠᱚ ᱛᱟᱦᱮᱱ ᱠᱟᱱᱟ ᱵᱮᱝᱜᱚᱞ ᱨᱮᱱ ᱥᱮ ᱠᱳᱞᱠᱟᱛᱟ ᱦᱟᱹᱵᱤᱡ, ᱱᱩᱠᱩ ᱫᱚ ᱡᱮᱦᱮᱛᱩ ᱠᱚᱢᱤᱭᱩᱱᱤᱠᱮᱥᱚᱱ ᱢᱮᱱᱟᱜᱼᱟ, ᱱᱩᱠᱩ ᱫᱚᱠᱚ ᱛᱟᱦᱮᱱᱟ 4ᱴᱟ ᱦᱟᱹᱵᱤᱡ᱾ ᱮᱠᱟᱞ, ᱮᱠᱟᱞ᱾ ᱱᱚᱜᱼᱚᱭ ᱦᱟᱸᱜ ᱜᱚᱜᱚ ᱦᱚᱲ ᱠᱚ ᱥᱮᱞᱮᱫ ᱨᱮᱱᱟᱜ ᱠᱟᱛᱷᱟᱢ ᱢᱮᱱ ᱠᱮᱫᱟ ᱠᱳᱰ ᱠᱚᱢᱤᱴᱤ ᱨᱮ᱾ ᱱᱚᱰᱮ ᱧᱮᱞᱚᱜ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱨᱮ ᱢᱮᱠᱥᱤᱢᱟᱢ ᱦᱚᱲ ᱜᱮ ᱡᱟᱦᱟᱸᱭ ᱠᱚᱫᱚ ᱠᱚ ᱮᱠᱴᱩ ᱠᱚ ᱵᱚᱭᱮᱥ ᱧᱚᱜ ᱠᱟᱱ ᱛᱟᱵᱚᱱᱟ, ᱩᱢᱮᱨ ᱧᱚᱜ ᱠᱟᱱ ᱛᱟᱵᱚᱱᱟ ᱠᱚ, ᱱᱩᱜᱼᱩ ᱱᱩᱠᱩ ᱦᱚᱲ ᱜᱮ ᱢᱮᱱᱟᱜ ᱠᱚᱣᱟ᱾ ᱡᱩᱣᱟᱹᱱ ᱠᱚᱣᱟᱜ ᱚᱱᱠᱟ ᱯᱨᱚᱛᱤᱱᱤᱫᱷᱤᱛᱛᱚ ᱥᱮ ᱚᱱᱠᱟ ᱥᱮᱞᱮᱫ ᱵᱟᱝ ᱧᱮᱞᱚᱜ ᱠᱟᱱᱟ᱾ ᱱᱚᱣᱟ ᱨᱮ ᱵᱟᱝ ᱯᱮ ᱩᱭᱦᱟᱹᱨ ᱵᱷᱟᱵᱽᱱᱟᱭᱮᱫ ᱛᱟᱵᱚᱱᱟ ᱪᱮᱫ ᱦᱚᱸ ᱱᱚᱣᱟ ᱵᱟᱠᱷᱨᱟ ᱛᱮ? ᱵᱟᱝ, ᱱᱚᱣᱟ ᱵᱟᱠᱷᱨᱟ ᱛᱮ ᱵᱟᱨᱭᱟ ᱠᱟᱛᱷᱟ, ᱢᱤᱫᱴᱮᱡ ᱠᱟᱛᱷᱟ ᱞᱟᱹᱭ ᱤᱧ ᱦᱤᱲᱤᱧ ᱠᱮᱫᱟ, ᱡᱟᱦᱟᱸ ᱡᱷᱟᱲᱠᱷᱚᱸᱰ ᱥᱴᱮᱴ ᱨᱮᱱᱟᱜ ᱥᱴᱮᱴ ᱠᱚᱢᱤᱴᱤ ᱵᱮᱨᱮᱫ ᱨᱟᱠᱟᱵ ᱟᱠᱟᱱᱟ, ᱡᱷᱟᱲᱠᱷᱚᱸᱰ ᱥᱴᱮᱴ ᱨᱮᱱᱟᱜ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱥᱴᱮᱴ ᱞᱮᱵᱮᱞ ᱨᱮ ᱵᱮᱨᱮᱫ ᱨᱟᱠᱟᱵ ᱠᱟᱱᱟ, ᱚᱸᱰᱮ ᱫᱚ ᱠᱤᱱᱛᱩ ᱵᱟᱨᱭᱟ ᱜᱚᱜᱚ ᱦᱚᱲ ᱥᱮᱱᱴᱨᱟᱞ ᱥᱴᱮᱴ ᱠᱚᱢᱤᱴᱤ ᱨᱮ ᱢᱮᱱᱟᱜ ᱠᱤᱱᱟ᱾ ᱩᱱᱠᱩ ᱫᱚ ᱢᱟᱱᱮ ᱢᱮᱱ ᱜᱟᱱᱚᱜᱼᱟ ᱱᱤᱛᱚᱜ ᱫᱚ ᱵᱮᱝᱜᱚᱞ ᱠᱷᱚᱱᱟᱜ, ᱡᱮᱦᱮᱛᱩ ᱵᱮᱝᱜᱚᱞ ᱨᱮ ᱱᱤᱛ ᱦᱟᱹᱵᱤᱡ ᱛᱮ ᱠᱳᱰ ᱠᱚᱢᱤᱴᱤ ᱨᱮ ᱜᱚᱜᱚ ᱦᱚᱲ ᱵᱟᱹᱱᱩᱜ ᱠᱚᱣᱟ, ᱛᱚᱵᱩ ᱡᱷᱟᱲᱠᱷᱚᱸᱰ ᱨᱮᱫᱚ ᱵᱟᱨᱭᱟ ᱢᱮᱱᱟᱜ ᱠᱤᱱᱟ᱾ ᱫᱚᱥᱟᱨ ᱫᱚ ᱡᱟᱦᱟᱸ ᱠᱟᱛᱷᱟ ᱟᱢ ᱠᱚᱥᱪᱮᱱ ᱟᱠᱟᱫ ᱟᱢ ᱥᱮ ᱠᱩᱠᱞᱤᱢ ᱫᱚᱦᱚ ᱟᱠᱟᱫ, ᱚᱱᱟ ᱠᱩᱠᱞᱤ ᱨᱮᱱᱟᱜ ᱛᱮᱞᱟ ᱫᱚ ᱱᱚᱝᱠᱟ ᱠᱟᱱᱟ᱾ ᱤᱧᱟᱹᱜ ᱡᱟᱦᱟᱸ ᱛᱤᱱᱟᱹᱜ ᱵᱤᱪᱟᱹᱨ ᱥᱮ ᱟᱭ ᱩᱢᱟᱹᱱ ᱩᱭᱦᱟᱹᱨ ᱛᱤᱧ, ᱤᱧᱟᱹᱜ ᱢᱚᱱᱮ ᱨᱮᱱᱟᱜ ᱤᱪᱪᱷᱟᱹ ᱛᱤᱧ, ᱡᱮ ᱰᱤᱥᱴᱨᱤᱠᱴ ᱞᱮᱵᱮᱞ ᱨᱮᱫᱚ, ᱰᱤᱥᱴᱨᱤᱠᱴ ᱞᱮᱵᱮᱞ ᱨᱮ ᱡᱟᱦᱟᱸ ᱛᱤᱱᱟᱹᱜ ᱵᱮᱱᱟᱜᱼᱟ ᱠᱚᱢᱤᱴᱤ, ᱠᱳᱰ ᱠᱚᱢᱤᱴᱤ, ᱚᱸᱰᱮ ᱫᱚ ᱭᱟᱝ ᱞᱮᱵᱮᱞ ᱨᱮᱱ ᱜᱮ ᱡᱚᱛᱚ ᱫᱚᱦᱚ ᱠᱚ ᱦᱩᱭᱩᱜᱼᱟ᱾ ᱪᱮᱫᱟᱜ ᱱᱚ, ᱢᱚᱱᱮ ᱠᱟᱜ ᱢᱮ, ᱥᱴᱮᱴ ᱞᱮᱵᱮᱞ ᱨᱮ ᱡᱟᱦᱟᱸᱭ ᱠᱚ ᱢᱮᱱᱟᱜ ᱠᱚᱣᱟ, ᱢᱩᱨᱩᱵᱵᱤ ᱧᱚᱜ ᱞᱮᱠᱟᱱ ᱠᱚ ᱢᱮᱱᱟᱜ ᱞᱮᱭᱟ, ᱴᱷᱤᱠ ᱜᱮᱭᱟ, ᱱᱩᱠᱩ ᱢᱮᱱᱟᱜ ᱠᱚᱣᱟ᱾ ᱢᱮᱱᱠᱷᱟᱱ ᱵᱮᱥᱤᱨ ᱵᱷᱟᱜᱽ ᱡᱟᱭᱜᱟ ᱨᱮᱜᱮ ᱱᱤᱛᱚᱜ ᱧᱮᱞᱚᱜ ᱠᱟᱱᱟ ᱡᱮᱞᱟ ᱞᱮᱵᱮᱞ ᱨᱮᱱᱟᱜ ᱡᱟᱦᱟᱸ ᱯᱨᱚᱵᱞᱮᱢ, ᱡᱮᱞᱟ ᱞᱮᱵᱮᱞ ᱨᱮ ᱱᱤᱛ ᱦᱟᱹᱵᱤᱡ ᱛᱮ ᱱᱚᱣᱟ ᱠᱳᱰ ᱠᱚᱢᱤᱴᱤᱭᱟᱜ ᱨᱟᱠᱟᱵ ᱟᱠᱟᱱᱟ, ᱥᱟᱹᱨᱤ ᱫᱷᱚᱨᱚᱢ ᱦᱟᱛᱟᱣ ᱵᱚᱱ, ᱟᱫᱚ ᱵᱟᱵᱚᱱ ᱵᱟᱛᱟᱣᱟ, ᱱᱚᱣᱟ ᱫᱚ ᱴᱷᱤᱠ ᱜᱮᱭᱟ᱾ ᱢᱮᱱᱠᱷᱟᱱ ᱪᱮᱫᱟᱜ, ᱪᱮᱫ ᱪᱮᱫ ᱚᱥᱩᱵᱤᱫᱷᱟ, ᱚᱱᱟ ᱫᱚ ᱠᱤᱱᱛᱩ ᱩᱱᱠᱩ ᱤᱭᱟᱝ ᱠᱚᱣᱟᱜ ᱛᱤᱨᱮ ᱮᱢ ᱞᱮᱠᱷᱟᱱ ᱜᱨᱟᱥᱨᱩᱴ ᱞᱮᱵᱮᱞ ᱦᱟᱹᱵᱤᱡ, ᱢᱟᱱᱮ ᱢᱤᱫᱴᱮᱱ ᱟᱛᱳ ᱨᱮᱱ ᱟᱛᱳ ᱢᱚᱬᱮ ᱢᱟᱹᱞᱤᱠ ᱥᱮ ᱟᱛᱳ ᱢᱟᱹᱡᱷᱤ ᱵᱟᱵᱟ ᱥᱟᱶ ᱦᱟᱹᱵᱤᱡ ᱱᱚᱣᱟ ᱠᱟᱛᱷᱟ ᱨᱟᱠᱟᱵ ᱞᱟᱹᱜᱤᱫ ᱛᱮᱜᱮ ᱤᱧᱟᱹᱜ ᱩᱭᱦᱟᱹᱨ ᱫᱚ ᱡᱮ ᱤᱭᱟᱝ ᱡᱮᱱᱟᱨᱮᱥᱚᱱ ᱨᱮᱱᱟᱜ ᱚᱱᱛᱚᱛᱚ ᱰᱤᱥᱴᱨᱤᱠᱴ ᱞᱮᱵᱮᱞ ᱨᱮ ᱫᱚᱨᱠᱟᱨ, ᱟᱨ ᱫᱚᱨᱠᱟᱨ ᱠᱤᱪᱷᱩ ᱜᱚᱜᱚ ᱦᱚᱲ ᱠᱚ ᱥᱮ ᱠᱩᱲᱤ ᱦᱚᱯᱚᱱ ᱠᱚ ᱥᱴᱮᱴ ᱠᱚᱢᱤᱴᱤ ᱨᱮᱦᱚᱸ, ᱡᱮᱞᱟ ᱠᱚᱢᱤᱴᱤ ᱨᱮᱦᱚᱸ᱾ ᱪᱮᱫᱟᱜ ᱠᱩᱲᱤ ᱦᱚᱯᱚᱱ ᱠᱚ ᱵᱟᱝ ᱠᱚ ᱦᱮᱡ ᱞᱮᱱᱠᱷᱟᱱ ᱢᱤᱫ ᱛᱤ ᱛᱮᱫᱚ ᱵᱟᱝ ᱛᱷᱟᱭᱚᱜᱼᱟ, ᱵᱟᱱᱟᱨ ᱛᱤ ᱫᱚᱨᱠᱟᱨᱟᱭ, ᱵᱟᱵᱟ ᱦᱚᱲ, ᱜᱚᱜᱚ ᱦᱚᱲ ᱥᱮ ᱠᱩᱲᱤ ᱦᱚᱯᱚᱱ, ᱠᱚᱲᱟ ᱦᱚᱯᱚᱱ᱾ ᱚᱱᱟ ᱤᱧᱟᱹᱜ ᱩᱭᱦᱟᱹᱨ ᱵᱤᱪᱟᱹᱨ ᱟᱨ ᱨᱟᱭ ᱢᱮᱱ ᱠᱟᱛᱮ ᱜᱮ ᱤᱧ ᱫᱚ ᱱᱚᱣᱟ ᱠᱟᱛᱷᱟ ᱫᱚ ᱞᱟᱦᱟ ᱠᱷᱚᱱ ᱦᱚᱸᱧ ᱞᱟᱹᱭ ᱠᱟᱫᱟ ᱟᱨ ᱞᱟᱹᱭᱟᱹᱧ ᱡᱮ ᱦᱮᱸ, ᱱᱚᱣᱟ ᱠᱚᱫᱚ ᱟᱵᱚᱣᱟᱜ ᱫᱚᱨᱠᱟᱨ ᱛᱟᱵᱚᱱ᱾ ᱪᱮᱫᱟᱜ ᱢᱤᱫᱴᱮᱱ ᱥᱚᱝᱜᱚᱴᱷᱚᱱ ᱪᱟᱞᱟᱣ ᱠᱚᱨᱛᱮ ᱜᱮᱞᱮ ᱥᱟᱝᱜᱚᱴᱷᱚᱱᱤᱠ ᱡᱟᱦᱟᱸ ᱨᱩᱯ ᱮᱢᱟ ᱦᱩᱭᱩᱜᱼᱟ, ᱚᱱᱟ ᱨᱩᱯ ᱫᱚ ᱮᱠᱞᱟ ᱛᱮᱫᱚ ᱵᱟᱝ ᱦᱩᱭᱩᱜᱼᱟ᱾ ᱡᱚᱛᱚ ᱦᱚᱲ ᱠᱚ ᱟᱛᱮᱫ ᱜᱮ ᱦᱩᱭᱩᱜᱼᱟ᱾ ᱱᱚᱣᱟ ᱵᱤᱪᱟᱹᱨ ᱟᱛᱮᱫ ᱜᱮ ᱦᱟᱸᱜ ᱮᱱᱦᱤᱞᱳᱜ ᱦᱚᱸ ᱱᱚᱣᱟ ᱠᱚ ᱵᱮᱯᱟᱨ ᱛᱮ ᱠᱤᱪᱷᱩ ᱜᱟᱞᱢᱟᱨᱟᱣ᱾ ᱛᱟᱦᱞᱮ 3 ᱱᱚᱵᱷᱮᱢᱵᱚᱨ ᱦᱤᱞᱳᱜ, ᱢᱟᱱᱮ 3 ᱱᱚᱵᱷᱮᱢᱵᱚᱨ ᱡᱟᱦᱟᱸ ᱚᱸᱰᱮ ᱜᱟᱯᱟᱞᱢᱟᱨᱟᱣ ᱦᱩᱭᱩᱜ ᱠᱟᱱᱟ ᱫᱩᱨᱜᱟᱯᱩᱨ ᱨᱮ ᱫᱮᱥᱵᱚᱱᱫᱷᱩ ᱵᱷᱚᱵᱚᱱ ᱨᱮ᱾ ᱟᱨ ᱢᱩᱞᱚᱛᱚ ᱯᱷᱚᱨᱢᱮᱥᱚᱱ ᱠᱚᱢᱤᱴᱤ ᱡᱟᱦᱟᱸ ᱯᱷᱚᱨᱢᱮᱥᱚᱱ ᱥᱮ ᱥᱮᱱᱴᱨᱟᱞ ᱠᱚᱢᱤᱴᱤ ᱡᱟᱦᱟᱸ ᱯᱷᱚᱨᱢᱮᱥᱚᱱ, ᱱᱤᱭᱟᱹ ᱤᱫᱤ ᱠᱟᱛᱮ ᱜᱮ ᱜᱟᱯᱟᱞᱢᱟᱨᱟᱣ, ᱥᱮ ᱫᱤᱞᱞᱤ ᱨᱮᱱᱟᱜ ᱡᱟᱦᱟᱸ ᱢᱩᱵᱷᱢᱮᱱᱴ, ᱱᱚᱣᱟ ᱠᱚᱦᱚᱸ ᱜᱟᱯᱟᱞᱢᱟᱨᱟᱣ ᱦᱩᱭᱩᱜᱼᱟ? ᱪᱮᱫ ᱪᱮᱫ ᱜᱟᱯᱟᱞᱢᱟᱨᱟᱣ ᱦᱩᱭᱩᱜᱼᱟ? ᱱᱚᱣᱟ ᱫᱚ ᱟᱭᱢᱟ ᱚᱠᱚᱡ ᱮᱡᱮᱱᱰᱟ ᱛᱟᱦᱮᱱ ᱠᱟᱱᱟ᱾ ᱢᱤᱫᱴᱟᱝ ᱡᱮᱢᱚᱱ ᱱᱚᱣᱟ ᱥᱤᱛᱠᱟᱞᱤᱱ ᱚᱫᱷᱤᱵᱮᱥᱚᱱ ᱨᱮ ᱢᱮᱢᱳᱨᱮᱱᱰᱟᱢ ᱮᱢ ᱨᱮᱱᱟᱜ ᱢᱤᱫᱴᱮᱱ ᱠᱟᱹᱢᱤ ᱛᱟᱦᱮᱱ ᱠᱟᱱᱟ᱾ ᱫᱚᱥᱟᱨ ᱫᱚ ᱮᱴᱟᱜ ᱚᱞ ᱤᱱᱰᱤᱭᱟ ᱞᱮᱵᱮᱞ ᱨᱮ ᱯᱨᱚᱵᱮᱥ ᱨᱮᱱᱟᱜ ᱢᱤᱫᱴᱮᱱ ᱵᱮᱯᱟᱨ᱾ ᱟᱫᱟᱨ ᱥᱴᱮᱴ ᱨᱮ ᱡᱟᱦᱟᱸ ᱠᱚ ᱵᱟᱝ ᱦᱩᱭ ᱠᱟᱱ, ᱚᱱᱟ ᱟᱫᱟᱨ ᱥᱴᱮᱴ ᱨᱮ ᱛᱤᱥ ᱠᱚᱛᱮ ᱦᱩᱭ ᱫᱟᱲᱮᱭᱟᱜᱼᱟ, ᱚᱱᱟ ᱢᱤᱫᱴᱮᱱ ᱮᱯᱨᱚᱠᱥ ᱰᱮᱴ᱾ ᱟᱨ ᱤᱱᱟᱹ ᱪᱷᱟᱲᱟ ᱦᱚᱸ ᱱᱚᱜᱼᱚᱭ ᱜᱚᱜᱚ ᱦᱚᱲ ᱠᱚᱣᱟᱜ ᱠᱟᱛᱷᱟ ᱡᱟᱦᱟᱸᱧ ᱞᱟᱹᱭ ᱠᱮᱫᱟ, ᱱᱚᱣᱟ ᱟᱨᱦᱚᱸ ᱦᱩᱭᱩᱜᱼᱟ ᱱᱩᱠᱩ ᱤᱭᱟᱝ ᱠᱚ ᱰᱤᱥᱴᱨᱤᱠᱴ ᱞᱮᱵᱮᱞ ᱨᱮ ᱟᱹᱜᱩ ᱨᱮᱱᱟᱜ, ᱢᱟᱱᱮ ᱰᱤᱥᱴᱨᱤᱠᱴ ᱠᱚᱢᱤᱴᱤ ᱯᱷᱚᱨᱢᱮᱥᱚᱱ ᱞᱮᱱᱠᱷᱟᱱ ᱫᱚ ᱰᱤᱥᱴᱨᱤᱠᱴ ᱨᱮᱛᱚ ᱦᱚᱲ ᱫᱚᱨᱠᱟᱨᱟᱭ᱾ ᱟᱫᱚ ᱚᱱᱟ ᱰᱤᱥᱴᱨᱤᱠᱴ ᱨᱮᱫᱚ ᱚᱠᱚᱭ ᱠᱟᱹᱢᱤᱭᱟ? ᱛᱟᱦᱞᱮ ᱤᱭᱟᱝ ᱠᱚ ᱟᱹᱜᱩᱭᱮᱢ, ᱤᱭᱟᱝ ᱠᱚ ᱟᱹᱜᱩ ᱞᱮᱠᱷᱟᱱ ᱫᱚ ᱛᱟᱦᱞᱮ ᱩᱱᱠᱩ ᱰᱤᱥᱴᱨᱤᱠᱴ ᱞᱮᱵᱮᱞ ᱨᱮ ᱯᱷᱚᱨᱢᱮᱥᱚᱱ ᱠᱟᱛᱮ ᱰᱤᱥᱴᱨᱤᱠᱴ ᱨᱮᱱᱟᱜ ᱫᱟᱭ ᱟᱸᱜᱤᱵᱷᱟᱨᱮᱢ ᱜᱚᱜ ᱟᱫᱮᱭᱟ, ᱢᱟ ᱟᱢ ᱫᱚ ᱵᱟᱹᱵᱩ ᱠᱟᱹᱢᱤ ᱢᱮ, ᱱᱚᱣᱟ ᱱᱚᱣᱟ ᱠᱟᱹᱢᱤ ᱢᱮ, ᱡᱮ ᱟᱹᱛᱩ ᱦᱟᱹᱵᱤᱡ ᱛᱮ ᱡᱩᱫᱤ ᱢᱤᱫ ᱟᱡ ᱵᱟᱭ ᱫᱟᱲᱮᱭᱟᱜᱼᱟ, ᱢᱤᱫ ᱦᱚᱲ ᱫᱚ ᱟᱠᱚ ᱟᱨᱚ ᱵᱚᱰᱤ ᱠᱚ ᱯᱷᱚᱨᱟᱢᱟ, ᱱᱚᱝᱠᱟ ᱟᱨ ᱪᱮᱫ᱾ ᱠᱤᱝᱵᱟ ᱩᱱᱠᱩ ᱡᱩᱫᱤ ᱠᱚ ᱢᱚᱱᱮᱭᱟ ᱵᱞᱚᱠ ᱞᱮᱵᱮᱞ ᱨᱮ ᱟᱬᱜᱚᱭᱟ, ᱟᱬᱜᱚ ᱫᱟᱲᱮᱭᱟᱜᱼᱟ ᱠᱚ᱾ ᱠᱟᱹᱢᱤ ᱨᱮᱱᱟᱜ ᱥᱩᱵᱤᱫᱷᱟ ᱛᱮᱜᱮ ᱵᱮᱥᱤ ᱦᱚᱲ ᱨᱮᱱᱟᱜ ᱫᱚᱨᱠᱟᱨ᱾ ᱮᱠᱞᱟ ᱛᱮᱫᱚ ᱢᱤᱫᱴᱟᱝ ᱡᱟᱦᱟᱱ ᱱᱩᱱ ᱢᱟᱨᱟᱝ ᱦᱟᱢᱟᱞ ᱠᱟᱹᱢᱤ ᱫᱚ ᱟᱹᱰᱤ ᱟᱡᱷᱟᱴ ᱜᱮ ᱵᱩᱡᱷᱟᱹᱜᱼᱟ᱾ ᱟᱫᱚ ᱚᱱᱟ ᱟᱡᱷᱟᱴ ᱠᱷᱚᱱ ᱨᱟᱣᱟᱞᱚᱜ ᱞᱟᱹᱜᱤᱫ ᱛᱮ ᱚᱠᱚᱭ ᱠᱚᱯᱮ ᱥᱮᱴᱮᱨᱚᱜ ᱠᱟᱱᱟ ᱦᱟᱸᱜ ᱮᱱ ᱦᱤᱞᱳᱜᱟᱜ ᱜᱟᱯᱟᱞᱢᱟᱨᱟᱣ ᱨᱮ? 3 ᱛᱟᱹᱨᱤᱠᱷ ᱨᱮᱱᱟᱜ ᱜᱟᱯᱟᱞᱢᱟᱨᱟᱣ ᱨᱮ ᱠᱳᱨ ᱠᱚᱢᱤᱴᱤ ᱨᱮᱱ ᱜᱮᱠᱚ ᱜᱟᱯᱟᱞᱢᱟᱨᱟᱣᱟ ᱥᱮ ᱢᱟᱹᱡᱷᱤ ᱵᱟᱵᱟ ᱠᱚ ᱥᱮ ᱢᱟᱹᱡᱷᱤ ᱦᱚᱯᱚᱱ ᱠᱚ, ᱩᱱᱠᱩ ᱦᱚᱸᱠᱚ ᱪᱟᱞᱟᱣ ᱫᱟᱲᱮᱭᱟᱜᱼᱟ? ᱪᱮᱫ ᱞᱮᱠᱟ ᱯᱮ ᱜᱟᱫᱮᱞᱟᱭᱮᱫᱟ ᱦᱟᱸᱜ? ᱵᱟᱝ, ᱵᱟᱝ, ᱵᱟᱝ᱾ ᱱᱚᱣᱟ ᱫᱚ ᱠᱳᱱᱳ ᱤᱭᱟᱹ ᱫᱚ ᱵᱟᱹᱱᱩᱜᱼᱟ ᱡᱮ ᱠᱳᱨᱴ ᱠᱚᱢᱤᱴᱤ ᱨᱮᱱ ᱦᱚᱲ ᱜᱮᱠᱚ ᱫᱩᱲᱩᱵᱼᱟ᱾ ᱱᱚᱰᱮ ᱫᱚ ᱤᱱᱯᱷᱚᱨᱢᱮᱥᱚᱱ ᱮᱢ ᱦᱩᱭ ᱠᱟᱱᱟ, ᱟᱭᱢᱟ ᱦᱚᱲ ᱜᱮ ᱱᱮᱦᱚᱨ ᱦᱩᱭ ᱠᱟᱱᱟ ᱡᱮ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱥᱟᱶᱛᱮ ᱜᱟᱛᱮ ᱜᱟᱶᱛᱟ ᱥᱚᱝᱜᱚᱴᱷᱚᱱ ᱠᱚ, ᱟᱭᱢᱟ ᱥᱚᱝᱜᱚᱴᱷᱚᱱ ᱠᱚ ᱢᱮᱱᱟᱜ ᱠᱚᱣᱟ, ᱡᱟᱦᱟᱸᱭ ᱫᱚ ᱠᱚ ᱪᱟᱞᱟᱣᱟ ᱠᱳᱱᱳ ᱥᱚᱝᱜᱚᱴᱷᱚᱱ, ᱚᱱᱠᱟᱱ ᱦᱚᱲ ᱦᱚᱸ ᱞᱟᱹᱭ ᱦᱩᱭ ᱠᱟᱱᱟ, ᱱᱮᱦᱚᱨ ᱦᱩᱭ ᱠᱟᱱᱟ ᱡᱮ ᱢᱟ ᱡᱚᱛᱚ ᱠᱚᱣᱟᱜ ᱠᱟᱹᱢᱤ ᱠᱟᱱ ᱜᱮ, ᱡᱚᱛᱚ ᱠᱚᱛᱮ ᱜᱮ ᱱᱚᱣᱟ ᱫᱚᱵᱚᱱ ᱥᱟᱹᱠᱷᱤ ᱥᱚᱵᱷᱟᱭ ᱥᱮᱵᱚᱱ ᱥᱟᱨ ᱥᱟᱹᱜᱩᱱᱟ, ᱱᱚᱣᱟ ᱫᱚ ᱞᱟᱹᱭ ᱦᱩᱭ ᱠᱟᱱᱟ᱾ ᱟᱫᱚ ᱵᱟᱝ ᱞᱟᱹᱭᱚᱜ ᱠᱟᱱᱟ ᱱᱤᱛᱚᱜ ᱤᱭᱟᱹ ᱨᱮᱫᱚ ᱡᱮ ᱟᱜᱟᱢ ᱨᱮᱫᱚ ᱛᱤᱱᱟᱹᱜ ᱜᱟᱱ ᱦᱚᱲ ᱠᱚ ᱦᱤᱡᱩᱜ ᱛᱟᱵᱚᱱᱟ᱾ ᱛᱚᱵᱮ ᱟᱨᱦᱚᱸ ᱢᱤᱫᱴᱟᱝ ᱡᱤᱱᱤᱥ ᱢᱮᱱᱟᱜᱼᱟ, ᱡᱮᱢᱚᱱ ᱱᱤᱛᱚᱜ ᱥᱟᱹᱨᱤ ᱫᱷᱚᱨᱚᱢ ᱠᱳᱰ ᱠᱚᱢᱤᱴᱤ ᱨᱮ 22ᱴᱤ ᱜᱚᱱᱚ ᱥᱚᱝᱜᱚᱴᱷᱚᱱ ᱠᱚ ᱢᱮᱱᱟᱜ ᱠᱚᱣᱟ, ᱦᱮᱸ ᱥᱮ? ᱛᱚ ᱤᱧᱟᱹᱜ ᱵᱤᱪᱟᱹᱨ ᱨᱮᱫᱚ ᱟᱨᱦᱚᱸ ᱡᱟᱦᱟᱸᱭ ᱠᱚᱢ ᱠᱚᱨᱮ ᱢᱮᱫ ᱨᱮᱫᱚ ᱠᱚ ᱯᱟᱲᱟᱜ ᱜᱮᱭᱟ ᱛᱚ ᱥᱚᱝᱜᱚᱴᱷᱚᱱ ᱠᱚ, ᱡᱟᱦᱟᱸ ᱱᱩᱠᱩ ᱠᱚ ᱠᱟᱹᱢᱤᱭᱮᱫᱟ, ᱛᱟᱦᱞᱮ ᱚᱱᱠᱟᱱ ᱥᱚᱝᱜᱚᱴᱷᱚᱱ ᱠᱚᱦᱚᱸ ᱱᱚᱣᱟ ᱨᱮ ᱥᱮᱞᱮᱫ ᱨᱮᱱᱟᱜ ᱢᱤᱫᱴᱮᱱ ᱩᱭᱦᱟᱹᱨ ᱵᱷᱟᱵᱽᱱᱟ ᱫᱚ ᱪᱟᱞᱟᱜ ᱠᱟᱱᱟ᱾ ᱡᱮ ᱱᱩᱠᱩᱣᱟᱜ ᱢᱤᱫᱴᱮᱱ ᱢᱟᱥ ᱢᱮᱱᱟᱜ ᱛᱟᱠᱚᱣᱟ ᱥᱮ ᱱᱩᱠᱩ ᱠᱚ ᱠᱟᱹᱢᱤᱭᱮᱫᱟ ᱜᱨᱟᱥᱨᱩᱴ ᱞᱮᱵᱮᱞ ᱨᱮ, ᱛᱟᱦᱞᱮ ᱩᱱᱠᱩ ᱦᱚᱸ ᱱᱚᱣᱟ 22ᱴᱤ ᱡᱟᱦᱟᱸ ᱱᱤᱛᱚᱜ ᱟᱯᱟᱛᱚᱛᱚ ᱜᱚᱱᱚ ᱥᱚᱝᱜᱚᱴᱷᱚᱱ ᱟᱛᱮᱫ ᱠᱳᱰ ᱠᱚᱢᱤᱴᱤ ᱵᱮᱨᱮᱫ ᱨᱟᱠᱟᱵ ᱠᱟᱱᱟ, ᱚᱱᱟᱨᱮ ᱩᱱᱠᱩ ᱦᱚᱸ ᱥᱟᱢᱵᱟᱣ ᱠᱚ ᱦᱩᱭᱩᱜᱼᱟ, ᱱᱚᱝᱠᱟᱱᱟᱜ ᱦᱚᱸ ᱢᱤᱫᱴᱮᱱ ᱩᱭᱦᱟᱹᱨ ᱫᱚ ᱢᱮᱱᱟᱜᱼᱟ᱾ ᱟᱫᱚ ᱮᱱᱦᱤᱞᱳᱜ ᱜᱟᱯᱟᱞᱢᱟᱨᱟᱣ ᱤᱫᱤ ᱠᱟᱛᱮ, 3 ᱛᱟᱹᱨᱤᱠᱷ ᱨᱮᱱᱟᱜ ᱜᱟᱯᱟᱞᱢᱟᱨᱟᱣ ᱤᱫᱤ ᱠᱟᱛᱮ ᱫᱤᱥᱚᱢ ᱦᱚᱲ ᱠᱚ ᱪᱮᱫ ᱥᱟᱸᱫᱮᱥ ᱮᱢ ᱮᱢᱟ ᱠᱚᱣᱟ, ᱪᱮᱫ ᱞᱮᱠᱟᱢ ᱱᱮᱣᱛᱟ ᱠᱚᱣᱟ? ᱫᱤᱥᱚᱢ ᱦᱚᱲ ᱴᱷᱮᱱ ᱫᱚ ᱱᱚᱣᱟ ᱜᱮ ᱤᱧᱟᱹᱜ ᱥᱟᱸᱫᱮᱥ ᱫᱚ ᱡᱮ ᱱᱚᱜᱼᱚᱭ ᱟᱭᱢᱟ ᱫᱤᱱ ᱦᱩᱭᱱᱟ, ᱵᱷᱟᱨᱚᱛ ᱫᱤᱥᱚᱢ ᱯᱷᱩᱨᱜᱟᱹᱞ ᱠᱟᱛᱮ ᱯᱨᱟᱭ 78-79 ᱵᱚᱪᱷᱚᱨ ᱦᱩᱭᱩᱜ ᱠᱟᱱᱟ, ᱯᱨᱟᱭ 80 ᱵᱚᱪᱷᱚᱨ ᱢᱮᱱ ᱜᱟᱱᱚᱜᱼᱟ᱾ ᱛᱚ ᱱᱤᱛ ᱦᱟᱹᱵᱤᱡ ᱛᱮ ᱟᱵᱚ ᱫᱷᱚᱨᱚᱢ ᱠᱳᱰ ᱵᱟᱵᱚᱱ ᱧᱟᱢ ᱟᱠᱟᱫᱟ᱾ ᱟᱨ ᱫᱷᱚᱨᱚᱢ ᱠᱳᱰ ᱨᱮᱱᱟᱜ ᱪᱮᱫᱟᱜ ᱞᱟᱹᱠᱛᱤ, ᱱᱚᱣᱟ ᱮᱱᱦᱤᱞᱳᱜ ᱚᱲᱮ ᱚᱲᱯᱟᱛ ᱜᱟᱞᱢᱟᱨᱟᱜᱼᱟ᱾ ᱟᱨ ᱫᱷᱚᱨᱚᱢ ᱠᱳᱰ ᱵᱟᱵᱚᱱ ᱧᱟᱢ ᱠᱷᱟᱱ ᱪᱮᱫ ᱪᱮᱫ ᱠᱷᱚᱛᱤ ᱦᱩᱭᱩᱜ ᱠᱟᱱ ᱛᱟᱵᱚᱱᱟ, ᱱᱚᱣᱟ ᱠᱚ ᱜᱟᱞᱢᱟᱨᱟᱜᱼᱟ᱾ ᱟᱫᱚ ᱫᱤᱥᱚᱢ ᱦᱚᱲ ᱴᱷᱮᱱ ᱫᱚ ᱱᱚᱣᱟ ᱜᱮ ᱤᱧᱟᱹᱜ ᱥᱮ ᱜᱟᱛᱮ ᱜᱟᱶᱛᱟ ᱡᱟᱦᱟᱸ ᱛᱤᱱᱟᱹᱜ ᱢᱮᱱᱟᱜ ᱠᱚᱣᱟ ᱥᱮ ᱜᱚᱱᱚ ᱥᱚᱝᱜᱚᱴᱷᱚᱱ ᱠᱚ, ᱥᱟᱱᱟᱢ ᱠᱚᱴᱷᱮᱱ ᱜᱮ ᱤᱧᱟᱹᱜ ᱱᱮᱦᱚᱨ ᱛᱟᱦᱮᱱ ᱠᱟᱱᱟ, ᱱᱚᱣᱟ ᱫᱚ ᱡᱚᱛᱚ ᱦᱚᱲᱟᱜ ᱠᱟᱱᱟ ᱛᱚ ᱫᱷᱚᱨᱚᱢ ᱫᱚ᱾ ᱛᱮᱦᱮᱧ ᱢᱤᱫᱴᱮᱡ ᱜᱤᱫᱽᱨᱟᱹ ᱡᱟᱦᱟᱸᱭ ᱡᱚᱱᱢᱚᱜ ᱠᱟᱱᱟ, ᱩᱱᱤ ᱦᱚᱸ ᱥᱟᱹᱨᱤ ᱫᱷᱚᱨᱚᱢ ᱨᱮᱜᱮ ᱡᱚᱱᱢᱚᱜ ᱠᱟᱱᱟ᱾ ᱟᱨ ᱡᱟᱦᱟᱸᱭ ᱩᱢᱮᱨ ᱠᱟᱛᱮ ᱦᱚᱭᱛᱳ ᱜᱟᱯᱟ ᱢᱮᱭᱟᱝ ᱦᱟᱸᱜ ᱱᱚᱣᱟ ᱫᱤᱥᱚᱢ ᱵᱟᱹᱜᱤ ᱠᱟᱛᱮ ᱵᱚᱸᱜᱟ ᱫᱤᱥᱚᱢᱮ ᱛᱟᱲᱟᱢᱟ, ᱩᱱᱤ ᱦᱚᱸ ᱩᱱᱫᱤᱱ ᱫᱚ ᱥᱟᱹᱨᱤ ᱫᱷᱚᱨᱚᱢ ᱨᱮᱜᱮ ᱥᱮ ᱵᱚᱸᱜᱟ ᱫᱤᱥᱚᱢ ᱛᱟᱲᱟᱢ ᱥᱮᱱ ᱠᱟᱛᱮ ᱦᱚᱸ ᱡᱟᱦᱟᱸ ᱠᱟᱹᱢᱤ, ᱚᱱᱟ ᱠᱟᱹᱢᱤ ᱫᱚ ᱥᱟᱹᱨᱤ ᱫᱷᱚᱨᱚᱢ ᱞᱮᱠᱟ ᱠᱟᱛᱮ ᱜᱮ ᱥᱮ ᱥᱟᱹᱨᱤ ᱫᱷᱚᱨᱚᱢ ᱨᱮᱱᱟᱜ ᱟᱹᱱ ᱟᱹᱨᱤ ᱞᱮᱠᱟ ᱥᱮ ᱱᱤᱭᱚᱢ ᱠᱟᱹᱱᱩᱱ ᱞᱮᱠᱟ ᱠᱟᱛᱮ ᱜᱮ ᱠᱟᱹᱢᱤ ᱦᱩᱭᱩᱜᱼᱟ᱾ ᱛᱟᱦᱞᱮ ᱱᱚᱣᱟ ᱡᱮ ᱯᱨᱚᱭᱳᱡᱚᱱ ᱢᱮᱱᱟᱜ ᱛᱟᱵᱚᱱᱟ, ᱱᱚᱣᱟ ᱤᱧᱤᱧ ᱱᱮᱦᱚᱨᱚᱜᱼᱟ ᱡᱮ ᱜᱟᱛᱮ ᱜᱟᱶᱛᱟ ᱡᱟᱦᱟᱸᱭ ᱠᱚ ᱢᱮᱱᱟᱜ ᱵᱚᱱᱟ ᱩᱱᱠᱩ ᱢᱟ ᱦᱮᱸ ᱜᱮ, ᱡᱟᱦᱟᱸᱭ ᱠᱚ ᱱᱚᱣᱟ ᱟᱢ ᱛᱟᱞᱟᱛᱮ ᱱᱚᱣᱟ ᱱᱤᱭᱩᱡᱽ ᱠᱚ ᱟᱸᱡᱚᱢᱮᱫᱟ, ᱡᱟᱦᱟᱸᱭ ᱠᱚ ᱵᱟᱹᱧ ᱞᱟᱹᱭ ᱫᱟᱲᱮ ᱟᱠᱟᱫ ᱠᱚᱣᱟ, ᱩᱱᱠᱩ ᱠᱚᱦᱚᱸ ᱥᱟᱱᱟᱢ ᱠᱚᱧ ᱱᱮᱦᱚᱨ ᱠᱚᱣᱟ, ᱚᱱᱛᱚᱛᱚ ᱢᱤᱫ ᱵᱟᱨ ᱜᱷᱚᱱᱴᱟ ᱦᱮᱡ ᱠᱟᱛᱮ ᱟᱯᱱᱟᱨ ᱵᱷᱟᱹᱜᱤ ᱜᱟᱭᱤᱰᱞᱟᱭᱤᱱ ᱥᱮ ᱵᱷᱟᱹᱜᱤ ᱥᱟᱡᱮᱥᱚᱱ ᱵᱚᱱ ᱮᱢ ᱢᱟ, ᱡᱮ ᱱᱚᱣᱟ ᱠᱟᱹᱢᱤ ᱟᱨᱦᱚᱸ ᱩᱥᱟᱹᱨᱟᱜ ᱢᱟ, ᱵᱟᱠᱷᱟᱡ ᱦᱚᱭᱛᱳ ᱧᱮᱞ ᱧᱮᱞᱛᱮ 80 ᱵᱚᱪᱷᱚᱨ ᱯᱟᱨᱚᱢ ᱮᱱᱟ, ᱟᱨᱦᱚᱸ ᱦᱚᱭᱛᱳ ᱛᱤᱱᱟᱹᱜ ᱫᱤᱱ ᱯᱟᱨᱚᱢ ᱦᱚᱪᱚᱭᱟᱵᱚᱱ, ᱱᱚᱣᱟ ᱢᱤᱫᱴᱮᱱ ᱠᱩᱠᱞᱤ ᱦᱤᱡᱩᱜ ᱠᱟᱱᱟ᱾ ᱠᱟᱡᱮᱭ ᱥᱟᱱᱟᱢ ᱠᱚᱴᱷᱮᱱ ᱱᱮᱦᱚᱨ ᱡᱮ ᱟᱵᱚ ᱫᱚ ᱮᱱᱦᱤᱞᱳᱜ ᱦᱮᱡ ᱠᱟᱛᱮ ᱱᱚᱣᱟ ᱨᱮ ᱱᱟᱯᱟᱭ ᱥᱟᱡᱮᱥᱚᱱ ᱮᱢ ᱠᱟᱛᱮ ᱱᱚᱣᱟ ᱮᱱᱦᱤᱞᱳᱜ ᱫᱩᱯᱲᱩᱵ ᱵᱚᱱ ᱥᱟᱹᱠᱷᱤ ᱥᱚᱵᱷᱟᱭ ᱥᱮᱵᱚᱱ ᱥᱟᱨ ᱥᱟᱹᱜᱩᱱᱟ᱾ ᱱᱤᱭᱟᱹ ᱜᱮ ᱤᱧ ᱫᱚ ᱫᱤᱥᱚᱢ ᱦᱚᱲ ᱴᱷᱮᱱ ᱫᱚ ᱥᱟᱸᱫᱮᱥ ᱤᱧ ᱮᱢᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱮᱱᱦᱤᱞᱳᱜ ᱠᱟᱹᱢᱤ ᱥᱟᱨ ᱠᱚ ᱥᱟᱹᱜᱩᱱ ᱠᱚ ᱤᱧ ᱯᱟᱦᱴᱟ ᱥᱮᱫ ᱠᱷᱚᱱ ᱦᱚᱸ ᱱᱤᱭᱟᱹ ᱟᱸᱥ ᱛᱟᱦᱮᱱ ᱠᱟᱱᱟ᱾ ᱟᱨ ᱱᱤᱛ ᱞᱮᱠᱟ ᱫᱚᱞᱟᱝ ᱢᱩᱪᱟᱹᱫᱟ᱾ ᱢᱟ ᱮᱱᱠᱷᱟᱱ ᱢᱩᱪᱟᱹᱫ ᱨᱮ ᱢᱟᱱᱚᱛ ᱡᱚᱦᱟᱨ᱾